ᱤᱧ ᱫᱚ ᱵᱟᱹᱧ ᱦᱟᱛᱟᱣ ᱜᱮᱭᱟ᱾ ᱫᱤᱠᱩ ᱨᱮ ᱪᱟᱞᱟᱣ ᱠᱟᱱᱟ ᱡᱚᱠᱷᱚᱱ, ᱤᱧ ᱫᱚ ᱵᱟᱹᱧ ᱟᱯᱱᱟᱨ ᱨᱩᱣᱟᱹᱲ ᱜᱮᱭᱟ᱾ ᱵᱟᱢ ᱟᱯᱱᱟᱨ ᱛᱚ? ᱵᱟᱝ᱾ ᱩᱱᱤᱭᱟᱜ ᱰᱮᱰ ᱵᱚᱰᱤ ᱥᱮᱭᱟᱜ ᱛᱟᱭ ᱨᱮᱦᱚᱸ ᱤᱧ ᱫᱚ ᱵᱟᱹᱧ ᱟᱯᱱᱟᱨᱮᱭᱟ᱾ ᱪᱮᱫᱟᱜ ᱥᱮ ᱩᱱᱤ ᱮᱴᱟᱜ ᱪᱷᱟᱹᱛᱤᱠ ᱡᱟᱹᱛ ᱥᱟᱶᱛᱮ ᱫᱟᱹᱲ ᱟᱠᱟᱫᱼᱟᱭ, ᱮᱴᱟᱜ ᱪᱷᱟᱹᱛᱤᱠ ᱡᱟᱹᱛ ᱨᱮ ᱡᱟᱶᱟᱭ ᱟᱠᱟᱱᱟ᱾ ᱛᱚᱵᱮ ᱡᱟᱶᱟᱭ ᱪᱮᱛᱟᱱ ᱠᱷᱚᱡ ᱫᱤᱠᱩ ᱠᱚᱲᱟ ᱴᱷᱮᱡ ᱡᱟᱶᱟᱭ ᱩᱪᱟᱹᱲᱚᱜ ᱨᱮᱱᱟᱜ ᱟᱧᱡᱟᱢ ᱪᱮᱫ ᱦᱩᱭᱩᱜᱼᱟ, ᱟᱯᱮ ᱯᱮ ᱵᱟᱲᱟᱭᱟ? ᱵᱟᱝ ᱯᱮ ᱵᱟᱲᱟᱭᱟ᱾ ᱛᱚᱵᱮ ᱤᱧ ᱞᱟᱹᱭ ᱯᱮᱭᱟ ᱜᱟᱛᱮ ᱠᱚ, ᱱᱚᱣᱟ ᱵᱷᱤᱰᱤᱭᱳ ᱨᱮᱧ ᱞᱟᱹᱭ ᱯᱮᱭᱟ ᱡᱮ ᱵᱚᱞᱮ ᱡᱟᱶᱟᱭ ᱪᱮᱛᱟᱱ ᱠᱷᱚᱡ ᱪᱷᱟᱹᱛᱤᱠ ᱡᱟᱹᱛ ᱠᱚᱲᱟ ᱨᱮ ᱡᱟᱶᱟᱭ ᱩᱪᱟᱹᱲ ᱠᱟᱛᱮ ᱨᱮᱱᱟᱜ ᱟᱧᱡᱟᱢ ᱪᱮᱫ ᱵᱷᱳᱜᱟᱣ ᱦᱩᱭᱮᱱ ᱛᱟᱭᱟ ᱩᱱᱤ ᱥᱟᱱᱛᱟᱞ ᱠᱩᱲᱤ, ᱛᱮᱦᱮᱧ ᱤᱧ ᱱᱚᱣᱟ ᱵᱷᱤᱰᱤᱭᱳ ᱨᱮᱧ ᱞᱟᱹᱭ ᱯᱮᱭᱟ᱾ ᱦᱮᱸ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫᱮᱭᱟ, ᱩᱱᱤ ᱡᱟᱦᱟᱸᱭ ᱟᱧᱡᱟᱢᱮ ᱵᱷᱳᱜᱟᱣ ᱪᱩᱠᱟᱹᱣ ᱠᱟᱜᱼᱟ, ᱡᱟᱦᱟᱸ ᱫᱚ ᱟᱵᱚ ᱱᱚᱣᱟ ᱫᱷᱩᱲᱤ ᱫᱷᱟᱹᱨᱛᱤ ᱨᱮ ᱱᱤᱛ ᱦᱟᱹᱨᱤᱡ ᱛᱮ ᱵᱟᱹᱱᱩᱭᱟ, ᱱᱟᱦᱟᱜ ᱵᱚᱸᱜᱟ ᱛᱟᱞᱟᱣ ᱠᱟᱱᱟ, ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱛᱚᱵᱮ ᱟᱨ ᱜᱟᱛᱮ ᱠᱚ, ᱩᱱᱤ ᱨᱮᱱ ᱡᱟᱦᱟᱸᱭ ᱡᱟᱶᱟᱭ ᱠᱚᱲᱟ ᱠᱟᱱᱟᱭ, ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱩᱱᱤ ᱪᱮᱫ ᱮ ᱢᱮᱱᱫᱟ? ᱥᱤᱫᱷᱟᱹ ᱥᱟᱯᱷᱟ ᱥᱟᱹᱯᱷᱤ ᱢᱮᱱᱫᱟ ᱱᱚᱣᱟ ᱜᱮ ᱡᱮ ᱱᱤᱛᱚᱝ ᱫᱚ ᱩᱱᱤᱭᱟᱜ ᱰᱮᱰ ᱵᱚᱰᱤ ᱥᱮᱭᱟᱜ ᱛᱟᱭ ᱨᱮᱦᱚᱸ ᱤᱧ ᱫᱚ ᱵᱟᱹᱧ ᱟᱯᱱᱟᱨᱮᱭᱟ᱾ ᱪᱮᱫᱟᱜ ᱥᱮ ᱩᱱᱤ ᱮᱴᱟᱜ ᱪᱷᱟᱹᱛᱤᱠ ᱡᱟᱹᱛ ᱥᱟᱶᱛᱮ ᱫᱟᱹᱲ ᱟᱠᱟᱫᱼᱟᱭ, ᱮᱴᱟᱜ ᱪᱷᱟᱹᱛᱤᱠ ᱡᱟᱹᱛ ᱨᱮ ᱡᱟᱶᱟᱭ ᱟᱠᱟᱱᱟ᱾ ᱛᱚᱵᱮ ᱡᱟᱦᱟᱸᱭ ᱠᱚ ᱠᱩᱲᱤ ᱜᱤᱫᱽᱨᱟᱹ ᱥᱚᱢᱟᱡᱽ ᱛᱟᱞᱟ ᱨᱮᱱ ᱱᱚᱝᱠᱟ ᱯᱮ ᱵᱟᱹᱲᱤᱡ ᱮᱫ ᱠᱟᱱᱟ, ᱥᱮ ᱵᱟᱹᱦᱩ ᱠᱩᱲᱤ ᱦᱚᱸ ᱱᱚᱝᱠᱟ ᱯᱮ ᱠᱟᱹᱨᱛᱩᱛ ᱮᱫ ᱠᱟᱱᱟ, ᱟᱯᱮ ᱢᱚᱡᱽ ᱴᱷᱤᱠᱟᱹᱱ ᱴᱷᱤᱠ ᱱᱚᱣᱟ ᱵᱷᱤᱰᱤᱭᱳ ᱧᱮᱞ ᱯᱮ᱾ ᱠᱟᱨᱚᱱ ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱜᱟᱱ ᱯᱮ ᱪᱮᱫ ᱫᱟᱲᱮᱭᱟᱜᱼᱟ᱾ ᱠᱟᱨᱚᱱ ᱪᱮᱫᱟᱜ ᱥᱮ ᱱᱚᱣᱟ ᱡᱟᱦᱟᱸ ᱜᱷᱚᱴᱚᱱᱟ ᱠᱟᱱᱟ, ᱚᱠᱟ ᱨᱮᱱᱟᱜ ᱠᱟᱱᱟ, ᱱᱚᱣᱟ ᱦᱚᱸᱵᱚᱱ ᱵᱟᱲᱟᱭᱟ, ᱱᱚᱣᱟ ᱦᱚᱸᱧ ᱞᱟᱹᱭ ᱵᱚᱱᱟ᱾ ᱟᱨ ᱩᱱᱤ ᱨᱮᱱ ᱡᱟᱶᱟᱭ ᱠᱚᱲᱟ ᱪᱮᱫ ᱪᱮᱫ ᱠᱚᱭ ᱢᱮᱱᱮᱫ ᱠᱟᱱᱟ, ᱚᱱᱟ ᱟᱛᱳ ᱴᱚᱞᱟ ᱨᱮᱱ ᱦᱚᱲ ᱪᱮᱫ ᱠᱚ ᱢᱮᱱᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱯᱮᱭᱟ᱾ ᱛᱚ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱ ᱜᱮᱭᱟ᱾ ᱦᱮᱸ ᱜᱟᱛᱮ ᱠᱚ, ᱛᱮᱦᱮᱧ ᱫᱚ ᱡᱟᱦᱟᱸ ᱠᱟᱛᱷᱟᱧ ᱞᱟᱹᱭ ᱯᱮᱭᱟ, ᱛᱷᱚᱲᱟ ᱫᱩᱠ ᱧᱚᱜ ᱨᱮᱱᱟᱜ ᱠᱟᱛᱷᱟ ᱠᱟᱱ ᱜᱮᱭᱟ, ᱛᱷᱚᱲᱟ ᱫᱚ ᱵᱟᱝ, ᱫᱩᱠ ᱨᱮᱱᱟᱜ ᱠᱟᱛᱷᱟ ᱠᱟᱱ ᱜᱮᱭᱟ ᱱᱚᱣᱟ ᱫᱚ᱾ ᱡᱮᱦᱮᱛᱩ ᱟᱵᱚ ᱥᱚᱢᱟᱡᱽ ᱨᱮ ᱢᱤᱫᱴᱟᱝ ᱠᱩᱲᱤ ᱜᱤᱫᱽᱨᱟᱹ ᱟᱵᱚ ᱛᱟᱞᱟᱨᱮ ᱵᱟᱹᱱᱩᱭᱟ, ᱱᱟᱦᱟᱜ ᱫᱷᱩᱲᱤ ᱫᱷᱟᱹᱨᱛᱤ ᱠᱷᱚᱡ ᱮ ᱪᱟᱞᱟᱣ ᱪᱩᱠᱟᱹᱣ ᱠᱟᱱᱟ, ᱛᱚ ᱚᱱᱟ ᱢᱟᱧ ᱞᱟᱹᱭ ᱟᱵᱚᱱ ᱜᱮᱭᱟ, ᱢᱮᱱᱠᱷᱟᱱ ᱪᱮᱫ ᱠᱷᱟᱹᱛᱤᱨ ᱮ ᱪᱟᱞᱟᱣ ᱮᱱᱟ ᱚᱱᱟ ᱦᱚᱸᱧ ᱞᱟᱹᱭ ᱟᱵᱚᱱᱟ᱾ ᱟᱨ ᱦᱟᱞ ᱯᱷᱤᱞᱦᱟᱞ ᱨᱮ ᱡᱟᱦᱟᱸ ᱞᱮᱠᱟ ᱯᱟᱹᱦᱤᱞ ᱠᱞᱤᱯ ᱨᱮ ᱟᱡ ᱨᱮᱱ ᱡᱟᱶᱟᱭ ᱠᱚᱲᱟ ᱡᱟᱦᱟᱸᱭ ᱠᱟᱱᱟᱭ, ᱵᱟᱵᱟ ᱦᱚᱲ ᱵᱚᱱ ᱧᱮᱞ ᱠᱮᱫᱮᱭᱟ, ᱩᱱᱤ ᱱᱟᱦᱟᱜ ᱢᱤᱰᱤᱭᱟ ᱥᱟᱢᱟᱝ ᱨᱮ, ᱥᱚᱝᱜᱚᱴᱷᱚᱱ ᱥᱟᱢᱟᱝ ᱨᱮ ᱪᱮᱫ ᱪᱮᱫ ᱠᱚ ᱵᱚᱭᱟᱱ ᱮ ᱮᱢ ᱠᱮᱫᱟ, ᱱᱚᱣᱟ ᱦᱚᱸᱵᱚᱱ ᱟᱸᱡᱚᱢ ᱛᱟᱭᱟ᱾ ᱟᱨ ᱩᱱᱤ ᱡᱟᱦᱟᱸᱭ ᱪᱷᱟᱹᱛᱤᱠ ᱡᱟᱹᱛ ᱠᱚᱲᱟ ᱨᱮ ᱡᱟᱦᱟᱸᱭ ᱱᱤᱛᱚᱝ ᱮ ᱰᱮᱰ ᱵᱚᱰᱤ ᱠᱟᱱᱟ, ᱱᱟᱦᱟᱜ ᱦᱟᱥᱯᱟᱛᱟᱞ ᱨᱮ ᱢᱮᱱᱟᱭᱟ, ᱩᱱᱤᱭᱟᱜ ᱵᱟᱨᱮᱛᱮ ᱚᱱᱟ ᱟᱛᱳ ᱴᱚᱞᱟ ᱨᱮᱱ ᱦᱚᱲ ᱪᱮᱫ ᱪᱮᱫ ᱠᱚᱠᱚ ᱢᱮᱱ ᱮᱫᱟ, ᱱᱚᱣᱟ ᱦᱚᱸᱵᱚᱱ ᱵᱟᱲᱟᱭ ᱧᱟᱢᱟ᱾ ᱛᱚ ᱤᱧ ᱵᱟᱲᱟᱭ ᱦᱚᱪᱚ ᱯᱮᱭᱟ ᱜᱟᱛᱮ ᱠᱚ, ᱱᱚᱣᱟ ᱜᱷᱚᱴᱚᱱᱟ ᱚᱠᱟ ᱨᱮᱱᱟᱜ ᱠᱟᱱᱟ᱾ ᱛᱚ ᱤᱧ ᱵᱟᱲᱟᱭ ᱦᱚᱪᱚ ᱯᱮᱭᱟ, ᱱᱚᱣᱟ ᱜᱷᱚᱴᱚᱱᱟ ᱫᱚ ᱵᱟᱝᱜᱟᱞ ᱯᱚᱱᱚᱛ ᱨᱮᱱᱟᱜ ᱵᱚᱨᱫᱷᱚᱢᱟᱱ ᱰᱤᱥᱴᱨᱤᱠᱴ ᱨᱮᱱᱟᱜ ᱠᱟᱱᱟ᱾ ᱦᱮᱸ ᱜᱟᱛᱮ ᱠᱚ, ᱵᱟᱝᱜᱟᱞ ᱯᱚᱱᱚᱛ ᱨᱮᱱᱟᱜ ᱵᱚᱨᱫᱷᱚᱢᱟᱱ ᱰᱤᱥᱴᱨᱤᱠᱴ ᱨᱮᱱᱟᱜ ᱠᱟᱱᱟ᱾ ᱡᱟᱦᱟᱸ ᱞᱮᱠᱟ ᱱᱚᱰᱮ ᱵᱟᱲᱟᱭᱚᱜ ᱠᱟᱱᱟ ᱡᱮ ᱡᱟᱦᱟᱸᱭ ᱯᱟᱹᱦᱤᱞ ᱠᱞᱤᱯ ᱨᱮ ᱵᱟᱵᱟ ᱦᱚᱲ ᱵᱚᱱ ᱧᱮᱞ ᱠᱮᱫᱮᱭᱟ, ᱱᱩᱭ ᱨᱮᱱ ᱵᱟᱹᱦᱩ ᱠᱩᱲᱤ ᱜᱮ ᱱᱟᱦᱟᱜ ᱮ ᱵᱚᱸᱜᱟ ᱛᱟᱞᱟᱣ ᱠᱟᱱᱟ, ᱰᱮᱰ ᱵᱚᱰᱤ ᱫᱚ ᱱᱤᱛᱚᱝ ᱦᱚᱥᱯᱤᱴᱟᱞ ᱨᱮ ᱢᱮᱱᱟᱜ ᱛᱟᱭᱟ᱾ ᱱᱟᱦᱟᱜ ᱩᱱᱤ ᱱᱚᱣᱟ ᱠᱷᱟᱹᱛᱤᱨ ᱛᱮ ᱵᱟᱭ ᱟᱯᱱᱟᱨ ᱫᱮᱭᱟ ᱡᱮ ᱵᱚᱞᱮ ᱩᱱᱤ ᱵᱟᱹᱦᱩ ᱠᱩᱲᱤ ᱫᱚ ᱢᱤᱫᱴᱟᱝ ᱜᱤᱫᱽᱨᱟᱹ ᱢᱮᱱᱟᱭ ᱛᱟᱭᱟ, ᱠᱩᱲᱤ ᱜᱤᱫᱽᱨᱟᱹ, ᱚᱱᱟ ᱪᱮᱛᱟᱱ ᱠᱷᱚᱡ ᱟᱹᱰᱤ ᱟᱭᱢᱟ ᱟᱭᱢᱟ ᱵᱚᱪᱷᱚᱨ ᱠᱤᱱ ᱥᱚᱝᱥᱟᱨ ᱠᱮᱫᱟ, ᱚᱱᱟ ᱪᱮᱛᱟᱱ ᱠᱷᱚᱡ ᱱᱟᱦᱟᱜ ᱮᱴᱟᱜ ᱪᱷᱟᱹᱛᱤᱠ ᱡᱟᱹᱛ ᱠᱚᱲᱟ ᱥᱟᱶᱛᱮ ᱟᱸᱜᱤᱨ ᱪᱟᱞᱟᱣ ᱠᱟᱛᱮ ᱵᱟᱯᱞᱟᱭᱮᱱᱟ ᱟᱨᱮ ᱛᱟᱦᱮᱸᱭᱮᱱᱟ᱾ ᱢᱩᱪᱟᱹᱫ ᱨᱮ ᱪᱮᱫ ᱦᱟᱞ ᱦᱩᱭᱮᱱ ᱛᱟᱭᱟ? ᱢᱩᱪᱟᱹᱫ ᱨᱮ ᱯᱟᱹᱥᱤ ᱜᱚᱡᱚᱜ ᱦᱩᱭᱮᱱ ᱛᱟᱭᱟ᱾ ᱦᱮᱸ ᱜᱟᱛᱮ ᱠᱚ, ᱯᱟᱹᱥᱤ ᱜᱚᱡ ᱮᱱᱟᱭ, ᱵᱟᱵᱮᱨ ᱛᱮ ᱩᱱᱤ ᱛᱚᱞ ᱜᱚᱡ ᱮᱱᱟᱭ᱾ ᱱᱚᱝᱠᱟ ᱯᱚᱨᱤᱥᱛᱷᱤᱛᱤ ᱩᱱᱤᱭᱟᱜ ᱫᱟᱬᱟ, ᱱᱚᱝᱠᱟ ᱥᱤᱪᱩᱭᱮᱥᱚᱱ ᱫᱟᱬᱟᱣᱱᱟ, ᱩᱱᱤ ᱢᱚᱡᱽᱵᱩᱨᱤ ᱠᱟᱛᱮ, ᱵᱟᱫᱽᱫᱷᱚ ᱠᱟᱛᱮ ᱩᱱᱤ ᱱᱟᱦᱟᱜ ᱱᱤᱛᱚᱝ ᱦᱟᱞ ᱯᱷᱤᱞᱦᱟᱞ ᱨᱮ ᱯᱟᱹᱥᱤ ᱜᱚᱡ ᱮᱱᱟ᱾ ᱟᱨ ᱯᱟᱹᱥᱤ ᱜᱚᱡ ᱠᱟᱛᱮ ᱩᱱᱤᱭᱟᱜ ᱰᱮᱰ ᱵᱚᱰᱤ ᱱᱤᱛᱚᱝ ᱦᱚᱥᱯᱤᱴᱟᱞ ᱨᱮ ᱢᱮᱱᱟᱜᱼᱟ᱾ ᱛᱚ ᱚᱱᱟ ᱦᱚᱥᱯᱤᱴᱟᱞ ᱨᱮ ᱡᱟᱦᱟᱸ ᱰᱮᱰ ᱵᱚᱰᱤ ᱢᱮᱱᱟᱜᱼᱟ, ᱚᱱᱟ ᱞᱟᱹᱜᱤᱫ ᱛᱮ ᱟᱡᱨᱮᱱ ᱵᱟᱵᱟ ᱦᱚᱲ ᱫᱟᱭᱤᱛᱛᱚ ᱵᱟᱭ ᱛᱤᱸᱜᱩᱜ ᱠᱟᱱᱟ᱾ ᱟᱨ ᱫᱟᱭᱤᱛᱛᱚ ᱪᱮᱫᱟᱜ ᱛᱤᱸᱜᱩᱜᱼᱟ ᱵᱷᱟᱹᱭ? ᱠᱟᱨᱚᱱ ᱩᱱᱤ ᱮᱴᱟᱜ ᱪᱷᱟᱹᱛᱤᱠ ᱡᱟᱹᱛ ᱥᱚᱸᱜᱮ ᱫᱟᱹᱲ ᱠᱟᱜᱼᱟᱭ᱾ ᱴᱷᱤᱠ ᱜᱮᱭᱟ, ᱟᱹᱰᱤ ᱥᱟᱵᱫᱷᱟᱱᱚᱜ ᱨᱮᱱᱟᱜ ᱵᱷᱤᱰᱤᱭᱳ ᱠᱟᱱᱟ, ᱟᱹᱰᱤ ᱵᱩᱡᱷᱟᱹᱣᱟᱱ ᱞᱮᱠᱟᱱ ᱵᱷᱤᱰᱤᱭᱳ ᱠᱟᱱᱟ, ᱟᱨ ᱟᱹᱰᱤ ᱫᱩᱠ ᱨᱮᱱᱟᱜ ᱦᱚᱸ ᱵᱷᱤᱰᱤᱭᱳ ᱠᱟᱱ ᱜᱮᱭᱟ᱾ ᱠᱟᱨᱚᱱ ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱜᱟᱱ ᱯᱮ ᱪᱮᱫ ᱫᱟᱲᱮᱭᱟᱜᱼᱟ ᱥᱮ ᱵᱩᱡᱷᱟᱹᱣ ᱫᱟᱲᱮᱭᱟᱜᱼᱟ ᱵᱚᱱ ᱡᱮ ᱵᱚᱞᱮ ᱮᱴᱟᱜ ᱪᱷᱟᱹᱛᱤᱠ ᱡᱟᱹᱛ ᱨᱮ ᱡᱟᱶᱟᱭᱚᱜ ᱨᱮᱱᱟᱜ ᱟᱧᱡᱟᱢ ᱪᱮᱫ ᱦᱩᱭ ᱫᱟᱲᱮᱭᱟᱜᱼᱟ ᱥᱮ ᱯᱚᱨᱤᱱᱟᱢ ᱪᱮᱫ ᱦᱩᱭ ᱫᱟᱲᱮᱭᱟᱜᱼᱟ, ᱟᱯᱮ ᱯᱮ ᱵᱩᱡᱷᱟᱹᱣ ᱫᱟᱲᱮᱭᱟᱜᱼᱟ᱾ ᱦᱮᱸ ᱜᱟᱛᱮ ᱠᱚ, ᱴᱷᱤᱠ ᱱᱩᱭ ᱠᱩᱲᱤ ᱜᱤᱫᱽᱨᱟᱹ ᱥᱟᱶᱛᱮ ᱦᱚᱸ ᱱᱚᱝᱠᱟ ᱜᱮ ᱦᱩᱭ ᱠᱟᱱᱟ, ᱡᱟᱦᱟᱸ ᱞᱮᱠᱟ ᱚᱸᱰᱮ ᱵᱚᱭᱟᱱ ᱠᱚ ᱮᱢ ᱮᱫᱟ, ᱡᱟᱦᱟᱸ ᱞᱮᱠᱟ ᱟᱹᱛᱩ ᱦᱚᱲ ᱠᱚ ᱞᱟᱹᱭᱮᱫ ᱠᱟᱱᱟ᱾ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ ᱟᱹᱰᱤ ᱫᱩᱠ ᱟᱹᱭᱠᱟᱹᱜ ᱠᱟᱱᱟ, ᱫᱩᱠ ᱵᱩᱡᱷᱟᱹᱜ ᱠᱟᱱᱟ᱾ ᱵᱩᱡᱷᱟᱹᱣ ᱫᱟᱯᱮ ᱡᱮ ᱵᱚᱞᱮ ᱢᱤᱫᱴᱟᱝ ᱦᱟᱨᱟ ᱨᱟᱠᱟᱵ ᱠᱩᱲᱤ ᱜᱤᱫᱽᱨᱟᱹ ᱢᱤᱫᱴᱮᱱ ᱢᱮᱱᱟᱜ ᱛᱟᱭᱟ, ᱩᱱᱤ ᱦᱚᱸ ᱢᱤᱰᱤᱭᱟ ᱥᱟᱢᱟᱝ ᱨᱮ ᱵᱚᱭᱟᱱᱮ ᱮᱢᱮᱫ ᱠᱟᱱᱟ, ᱠᱮᱢᱮᱨᱟ ᱥᱟᱢᱟᱝ ᱨᱮ ᱵᱚᱭᱟᱱᱮ ᱮᱢᱮᱫ ᱠᱟᱱᱟ, ᱟᱨᱮ ᱢᱮᱱᱮᱫ ᱠᱟᱱᱟ ᱡᱮ ᱵᱚᱞᱮ ᱱᱚᱸᱰᱮ ᱫᱚ ᱤᱧ ᱜᱚᱜᱚ ᱫᱚ ᱟᱞᱚᱯᱮ ᱟᱹᱜᱩᱭᱮᱭᱟ, ᱤᱧ ᱜᱚᱜᱚ ᱫᱚ ᱦᱟᱸᱰᱮ ᱜᱮ ᱟᱡ ᱢᱟᱢᱟ ᱛᱟᱠᱚ ᱴᱷᱮᱱ ᱤᱫᱤᱭᱮᱭᱟ ᱠᱚ, ᱱᱚᱝᱠᱟ ᱩᱱᱤ ᱠᱩᱲᱤ ᱜᱤᱫᱽᱨᱟᱹ ᱵᱚᱭᱟᱱᱮ ᱮᱢᱮᱫ ᱠᱟᱱᱟ᱾ ᱵᱩᱡᱷᱟᱹᱣ ᱫᱟᱯᱮ? ᱛᱟᱦᱞᱮ ᱟᱡ ᱜᱚᱜᱚ ᱪᱮᱛᱟᱱ ᱨᱮ ᱛᱤᱱᱟᱹᱜ ᱨᱟᱸᱜᱟᱣ, ᱛᱤᱱᱟᱹᱜ ᱠᱟᱡᱟᱠ ᱦᱤᱨᱠᱷᱟᱹ ᱟᱹᱲᱤᱥ ᱮᱫᱽᱨᱮ ᱡᱟᱱᱟᱢ ᱟᱠᱟᱱᱟ ᱩᱱᱤ ᱠᱩᱲᱤ ᱜᱤᱫᱽᱨᱟᱹᱣᱟᱜ, ᱦᱮᱸ ᱥᱮ ᱵᱟᱝ? ᱛᱚᱵᱮ ᱩᱱᱤ ᱡᱟᱦᱟᱸᱭ ᱦᱟᱨᱟ ᱨᱟᱠᱟᱵ ᱠᱩᱲᱤ ᱜᱤᱫᱽᱨᱟᱹ ᱦᱚᱸ ᱛᱷᱚᱲᱟ ᱦᱚᱸ ᱵᱟᱭ ᱜᱩᱱᱟᱹᱱ ᱟᱫᱮᱭᱟ, ᱟᱨ ᱩᱱᱤ ᱮᱴᱟᱜ ᱪᱷᱟᱹᱛᱤᱠ ᱡᱟᱹᱛ ᱥᱟᱶᱛᱮᱭ ᱪᱟᱞᱟᱣᱱᱟᱭ, ᱥᱟᱦᱟᱭᱱᱟᱭ ᱠᱩᱲᱤ ᱜᱤᱫᱽᱨᱟᱹ ᱴᱷᱮᱱ ᱠᱷᱚᱡ, ᱛᱚᱵᱮ ᱩᱱᱤ ᱠᱩᱲᱤ ᱜᱤᱫᱽᱨᱟᱹ ᱦᱚᱸ ᱪᱮᱫᱟᱜ ᱮ ᱫᱟᱭᱟᱣᱟᱭᱟ ᱟᱡ ᱜᱚᱜᱚ? ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱚᱠᱚᱭᱴᱟᱜ ᱜᱤᱫᱽᱨᱟᱹ ᱦᱚᱸ ᱱᱚᱝᱠᱟ ᱫᱚ ᱵᱟᱝᱠᱚ ᱱᱤᱨᱢᱟᱭᱟ, ᱢᱮᱱᱠᱷᱟᱱ ᱱᱩᱭ ᱜᱤᱫᱽᱨᱟᱹ ᱪᱮᱫᱟᱜ ᱤᱱᱟᱹᱜ ᱱᱤᱨᱢᱟᱭᱟᱜ ᱠᱟᱱᱟ? ᱟᱡ ᱜᱚᱜᱚ ᱡᱚᱠᱷᱚᱱᱮ ᱵᱚᱸᱜᱟ ᱛᱟᱞᱟᱭᱮᱱᱟᱭ, ᱵᱟᱹᱲᱤᱡ ᱮᱱᱟᱭ, ᱟᱵᱚ ᱠᱚ ᱛᱟᱞᱟᱨᱮ ᱵᱟᱹᱱᱩᱭᱟ, ᱮᱱᱛᱮ ᱨᱮᱦᱚᱸ ᱱᱩᱭᱟᱜ ᱢᱟᱭᱟ ᱫᱩᱞᱟᱹᱲ ᱱᱤᱛ ᱦᱚᱸ ᱪᱮᱫᱟᱜ ᱵᱟᱹᱱᱩᱜ ᱛᱟᱭᱟ? ᱠᱟᱨᱚᱱ ᱮᱭ ᱠᱷᱟᱹᱛᱤᱨ ᱛᱮ ᱵᱟᱹᱱᱩᱜ ᱛᱟᱭᱟ, ᱠᱟᱨᱚᱱ ᱩᱱᱤ ᱠᱟᱹᱴᱤᱡ ᱨᱮ ᱡᱟᱶᱟᱭ ᱵᱟᱹᱜᱤᱭᱟᱫᱮ ᱛᱟᱦᱮᱱᱟ᱾ ᱱᱚᱣᱟ ᱠᱟᱱ ᱜᱮᱭᱟ ᱥᱟᱪᱪᱟᱭ᱾ ᱟᱫᱚ ᱡᱟᱦᱟᱸ ᱢᱟᱭᱟ ᱠᱟᱱᱟ, ᱢᱟᱭᱟ ᱫᱚ ᱛᱚᱯᱟᱜ ᱪᱩᱠᱟᱹᱣ ᱞᱮᱱᱟ᱾ ᱱᱤᱭᱟᱹ ᱦᱟᱞ ᱯᱷᱤᱞᱦᱟᱞ ᱨᱮ ᱟᱹᱰᱤ ᱢᱟᱨᱟᱝ ᱦᱩᱫᱤᱥᱚᱜ ᱞᱮᱠᱟᱱ ᱠᱟᱛᱷᱟ ᱠᱟᱱᱟ, ᱜᱩᱱᱟᱹᱱᱚᱜ ᱞᱮᱠᱟᱱ ᱠᱟᱛᱷᱟ ᱠᱟᱱᱟ᱾ ᱠᱟᱨᱚᱱ ᱪᱮᱫᱟᱜ ᱥᱮ ᱚᱸᱰᱮ ᱟᱡ ᱨᱮᱱ ᱡᱟᱶᱟᱭ ᱠᱚᱲᱟ ᱡᱟᱦᱟᱸᱭ ᱢᱮᱱᱟᱭᱟ, ᱩᱱᱤ ᱵᱟᱵᱟ ᱦᱚᱲ ᱛᱟᱭ, ᱩᱱᱤ ᱦᱚᱸ ᱥᱯᱚᱥᱴᱚ ᱵᱷᱟᱵᱮ ᱱᱚᱰᱮ ᱵᱚᱭᱟᱱ ᱡᱚᱵᱟᱵ ᱮ ᱮᱢᱮᱫ ᱠᱟᱱᱟ ᱡᱮ ᱤᱧ ᱫᱚ ᱚᱱᱟ ᱨᱮᱱᱟᱜ ᱨᱤᱠᱥ ᱫᱚ ᱵᱟᱹᱧ ᱜᱚᱜᱟ᱾ ᱴᱷᱤᱠ ᱜᱮᱭᱟ, ᱥᱤᱫᱷᱟᱹ ᱥᱟᱯᱷᱟ ᱥᱟᱹᱯᱷᱤ ᱢᱮᱱᱮᱫ ᱠᱟᱱᱟ᱾ ᱩᱱᱤ ᱡᱟᱶᱟᱭ ᱠᱚᱲᱟ ᱱᱚᱣᱟ ᱦᱚᱸᱭ ᱢᱮᱱᱫᱟ ᱡᱮ ᱟᱡ ᱨᱮᱱ ᱟᱯᱟ ᱵᱟᱹᱨᱤ, ᱟᱡ ᱨᱮᱱ ᱟᱭᱳ ᱵᱟᱵᱟ ᱡᱟᱦᱟᱸ ᱢᱮᱱᱟᱜ ᱠᱚᱣᱟ, ᱩᱱᱠᱩ ᱨᱤᱠᱥ ᱠᱚ ᱦᱟᱛᱟᱣᱟ᱾ ᱵᱟᱝᱢᱟ ᱱᱚᱝᱠᱟ ᱦᱚᱸᱠᱚ ᱞᱟᱹᱭ ᱦᱚᱪᱚᱭᱮᱫᱟ, 3-4 ᱫᱤᱱ, 2-3 ᱫᱤᱱ ᱫᱷᱚᱨᱮ ᱱᱟᱦᱟᱜ ᱦᱚᱥᱯᱤᱴᱟᱞ ᱨᱮᱜᱮ ᱱᱤᱛ ᱦᱚᱸ ᱯᱚᱲᱮ ᱢᱮᱱᱟᱭᱟ᱾ ᱚᱠᱚᱭ ᱦᱚᱸ ᱚᱱᱟ ᱨᱮᱱ ᱣᱟᱨᱤᱥ ᱵᱟᱝᱠᱚ ᱛᱩᱫᱩᱜᱚᱜ ᱠᱟᱱᱟ᱾ ᱛᱚ ᱤᱧ ᱵᱟᱲᱟᱭ ᱦᱚᱪᱚᱭᱮᱫ ᱯᱮᱭᱟ, ᱡᱟᱦᱟᱸᱭ ᱱᱚᱝᱠᱟ ᱯᱮ ᱠᱟᱹᱢᱤᱭᱮᱫ ᱠᱟᱱᱟ, ᱥᱚᱢᱟᱡᱽ ᱨᱮᱱ ᱠᱩᱲᱤ ᱜᱤᱫᱽᱨᱟᱹ, ᱢᱟᱹᱭ ᱵᱤᱴᱤ ᱛᱟᱠᱚ ᱠᱚ, ᱟᱯᱮ ᱱᱚᱣᱟ ᱧᱮᱞ ᱠᱟᱛᱮ ᱥᱩᱫᱷᱨᱟᱹᱜ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱵᱚᱞᱮ ᱡᱟᱶᱟᱭ ᱪᱮᱛᱟᱱ ᱠᱷᱚᱡ, ᱜᱤᱫᱽᱨᱟᱹ ᱛᱟᱦᱮᱱ ᱪᱮᱛᱟᱱ ᱠᱷᱚᱡ ᱟᱯᱮ ᱛᱮᱦᱮᱧ ᱮᱴᱟᱜ ᱪᱷᱟᱹᱛᱤᱠ ᱡᱟᱹᱛ ᱨᱮᱯᱮ ᱡᱟᱶᱟᱭᱚᱜ ᱠᱟᱱᱟ, ᱟᱨ ᱡᱟᱶᱟᱭ ᱟᱹᱪᱟᱹᱲ ᱠᱟᱛᱮ ᱟᱯᱮᱭᱟᱜ ᱯᱚᱨᱤᱱᱟᱢ ᱥᱮ ᱟᱧᱡᱟᱢ ᱱᱚᱝᱠᱟ ᱵᱷᱳᱜᱟᱜ ᱦᱩᱭᱩᱜ ᱛᱟᱯᱮᱭᱟ᱾ ᱡᱟᱦᱟᱸ ᱞᱮᱠᱟ ᱱᱩᱭ ᱢᱟᱹᱭ ᱜᱤᱫᱽᱨᱟᱹ ᱵᱷᱳᱜᱟᱣ ᱦᱩᱭᱮᱱ ᱛᱟᱭᱟ ᱥᱮ ᱥᱟᱡᱟᱭ ᱧᱟᱢ ᱠᱮᱫᱟ ᱥᱮ ᱯᱚᱨᱤᱱᱟᱢᱮ ᱧᱟᱢ ᱠᱮᱫᱟ, ᱱᱚᱝᱠᱟ ᱜᱮ ᱟᱯᱮ ᱥᱟᱶᱛᱮ ᱦᱚᱸ ᱦᱩᱭᱩᱜᱚᱜᱼᱟ᱾ ᱚᱱᱟᱛᱮᱧ ᱢᱮᱱᱫᱟ, ᱟᱯᱮ ᱥᱟᱵᱫᱷᱟᱱᱚᱜ ᱯᱮ, ᱥᱚᱛᱚᱨᱠ ᱨᱮ ᱛᱟᱦᱮᱱ ᱛᱟᱵᱚᱱ ᱯᱮ, ᱱᱚᱝᱠᱟᱱ ᱪᱩᱝᱜᱚᱞ ᱨᱮ ᱟᱞᱚᱯᱮ ᱯᱷᱟᱸᱥᱟᱜᱼᱟ᱾ ᱠᱟᱨᱚᱱ ᱟᱞᱮ ᱠᱚᱲᱟ ᱜᱤᱫᱽᱨᱟᱹ ᱡᱚᱱᱚᱢ ᱟᱵᱚ ᱥᱚᱢᱟᱡᱽ ᱨᱮᱫᱚ ᱪᱮᱫ ᱵᱚᱱ ᱪᱮᱥᱴᱟᱭᱟ? ᱟᱵᱚ ᱫᱚᱵᱚᱱ ᱪᱮᱥᱴᱟᱭᱟ ᱥᱚᱝᱥᱟᱨ ᱪᱤᱠᱟᱛᱮ ᱴᱟᱨᱦᱟᱣ ᱠᱟᱛᱮ ᱵᱚᱱ ᱫᱚᱦᱚᱭᱟ, ᱢᱮᱱᱠᱷᱟᱱ ᱟᱫᱚᱢ ᱟᱫᱚᱢ ᱠᱩᱲᱤ ᱜᱤᱫᱽᱨᱟᱹ ᱪᱮᱫ ᱠᱚ ᱪᱮᱠᱟᱭᱟ? ᱩᱱᱠᱩ ᱡᱟᱶᱟᱭᱚᱜ ᱠᱚ ᱪᱤᱠᱟᱛᱮ, ᱚᱱᱟ ᱠᱚ ᱪᱮᱥᱴᱟᱭᱟ᱾ ᱴᱷᱤᱠ ᱱᱩᱭ ᱠᱩᱲᱤ ᱜᱤᱫᱽᱨᱟᱹ ᱦᱚᱸ ᱱᱚᱝᱠᱟ ᱜᱮ ᱛᱟᱦᱮᱸ ᱠᱟᱱᱟ᱾ ᱟᱫᱚ ᱪᱮᱠᱟᱭᱟᱢ ᱵᱚᱭᱦᱟ, ᱩᱱᱤ ᱱᱤᱭᱟᱹ ᱚᱠᱛᱚ ᱨᱮ, ᱱᱤᱭᱟᱹ ᱥᱚᱢᱚᱭ ᱨᱮ ᱟᱵᱚ ᱫᱷᱩᱲᱤ ᱫᱷᱟᱹᱨᱛᱤ ᱨᱮ ᱵᱟᱹᱱᱩᱭᱟ, ᱚᱱᱟ ᱠᱷᱟᱹᱛᱤᱨ ᱛᱮ ᱡᱟᱦᱟᱱᱟᱜ ᱵᱟᱝᱵᱚᱱ ᱢᱮᱱ ᱫᱟᱲᱮᱭᱟᱜ ᱠᱟᱱᱟ᱾ ᱟᱨ ᱡᱟᱦᱟᱱᱟᱜ ᱟᱱᱟᱴ ᱥᱟᱱᱟᱢ ᱦᱚᱸ ᱵᱟᱝᱵᱚᱱ ᱢᱮᱱ ᱫᱟᱲᱮᱭᱟᱜᱼᱟ, ᱠᱟᱨᱚᱱ ᱡᱮᱦᱮᱛᱩ ᱵᱚᱸᱜᱟ ᱛᱟᱞᱟᱭᱮᱱᱟ, ᱡᱟᱭᱦᱳᱠ ᱢᱟᱹᱱᱢᱤ ᱠᱟᱱ ᱜᱮᱭᱟᱭ ᱛᱚ᱾ ᱟᱨ ᱵᱚᱸᱜᱟ ᱛᱟᱞᱟᱜ ᱛᱟᱭᱚᱢ ᱫᱚ ᱥᱟᱱᱟᱢ ᱡᱟᱦᱟᱸ ᱯᱟᱯ ᱠᱟᱱᱟ, ᱚᱱᱟ ᱫᱚ ᱢᱩᱠᱛᱚᱜᱼᱟ, ᱵᱟᱝᱢᱟ ᱱᱚᱝᱠᱟ ᱠᱚ ᱞᱟᱹᱭᱟ᱾ ᱛᱚ ᱩᱱᱤ ᱪᱮᱛᱟᱱ ᱫᱚ ᱟᱨ ᱡᱟᱦᱟᱱᱟᱜ ᱵᱟᱝᱵᱚᱱ ᱢᱮᱱᱟ᱾ ᱛᱚ ᱩᱱᱠᱩᱣᱟᱜ ᱡᱟᱦᱟᱸ ᱵᱚᱭᱟᱱ ᱠᱟᱱᱟ, ᱟᱡᱨᱮᱱ ᱡᱟᱶᱟᱭ ᱠᱚᱲᱟ ᱡᱟᱦᱟᱸ ᱵᱚᱭᱟᱱ ᱮ ᱮᱢ ᱠᱟᱜ, ᱢᱤᱫ ᱵᱟᱨ ᱠᱟᱛᱷᱟᱭ ᱢᱮᱱ ᱠᱟᱜ, ᱥᱮ ᱥᱚᱝᱜᱚᱴᱷᱚᱱ ᱨᱮᱱ ᱦᱚᱲ ᱪᱮᱫ ᱠᱚᱠᱚ ᱢᱮᱱ ᱠᱮᱫᱟ, ᱛᱚ ᱩᱱᱠᱩᱣᱟᱜ ᱠᱟᱛᱷᱟ ᱜᱮ ᱯᱟᱹᱦᱤᱞ ᱵᱚᱱ ᱟᱸᱡᱚᱢ ᱢᱟᱲᱟᱝᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱴᱚᱞᱟ᱾ ᱢᱮᱱᱫᱟᱹᱧ, ᱡᱟᱦᱟᱸᱭ ᱦᱟᱥᱯᱟᱛᱟᱞ ᱨᱮ ᱜᱚᱛᱚ ᱟᱠᱟᱱ, ᱩᱱᱤ ᱫᱚ ᱚᱠᱚᱭ ᱛᱟᱦᱮᱸ ᱞᱮᱱᱟ? ᱤᱧ ᱜᱚᱜᱚ᱾ ᱚ, ᱟᱫᱚ ᱟᱢ ᱜᱚ ᱫᱚ ᱱᱤᱛᱚᱜ ᱚᱠᱟᱨᱮ ᱢᱮᱱᱟᱭᱟ? ᱵᱟᱹᱧ ᱵᱟᱲᱟᱭᱟ ᱚᱱᱟ ᱫᱚ᱾ ᱚ, ᱟᱫᱚ ᱱᱤᱛᱚᱜ ᱟᱢ ᱵᱟᱵᱟ ᱥᱮᱸᱫᱽᱨᱟ ᱞᱤᱧ ᱦᱮᱡ ᱟᱠᱟᱱᱟ, ᱟᱢ ᱵᱟᱵᱟ ᱫᱚ ᱚᱠᱟᱨᱮ ᱢᱮᱱᱟᱭᱟ? ᱟᱨ ᱪᱤᱱᱛᱟᱹ ᱫᱚ ᱪᱤᱱᱛᱟᱹ ᱜᱮ, ᱟᱨ ᱪᱤᱠᱟᱹᱭᱟ ᱪᱟᱞᱟᱣ ᱮᱱ ᱠᱷᱟᱡ ᱫᱚ᱾ ᱴᱷᱤᱠ, ᱴᱷᱤᱠ᱾ ᱟᱞᱮ ᱵᱟᱞᱮ ᱮᱜᱮᱨ ᱠᱟᱫᱮ ᱪᱟᱞᱟᱣ ᱨᱮᱦᱚᱸ᱾ ᱱᱚᱜᱼᱚᱭ ᱡᱮ ᱱᱩᱭ ᱵᱟᱹᱦᱩ ᱠᱩᱲᱤ ᱜᱚᱛᱚ ᱟᱠᱟᱱᱟᱭ, ᱦᱮᱸ, ᱱᱤᱭᱟᱹ ᱨᱮᱱᱟᱜ ᱫᱚ, ᱩᱱᱤ ᱵᱟᱹᱦᱩ ᱠᱩᱲᱤ ᱡᱮᱦᱮᱛᱩ ᱦᱟᱥᱯᱟᱛᱟᱞ ᱨᱮᱜᱮ ᱢᱮᱱᱟᱭᱟ, ᱜᱟᱨᱡᱮᱱ ᱵᱟᱠᱚ ᱛᱤᱸᱜᱩᱱ ᱠᱟᱱᱟ, ᱱᱤᱭᱟᱹ ᱨᱮᱱᱟᱜ ᱟᱢ ᱪᱮᱫ ᱮᱢ ᱢᱮᱱ ᱦᱚᱪᱚᱭᱮᱫ ᱛᱟᱵᱚᱱᱟ? ᱤᱧ ᱫᱚ ᱪᱮᱠᱟᱧ ᱢᱮᱱ ᱫᱟᱲᱮ ᱠᱮᱭᱟ, ᱤᱧ ᱫᱚ ᱢᱟᱞᱟᱝ ᱢᱟᱞᱟ ᱫᱩᱫᱚᱞ ᱢᱮᱱᱟᱜᱼᱟ, ᱚᱦᱚᱧ ᱢᱮᱱ ᱫᱟᱲᱮ ᱠᱮᱭᱟ ᱚᱱᱟ ᱠᱚᱫᱚ᱾ ᱵᱟᱝ, ᱡᱟᱦᱟᱱᱟᱜ ᱜᱮ ᱛᱚ, ᱦᱚᱭᱛᱳ ᱦᱚᱲ ᱠᱩᱲᱤ ᱠᱟᱱ ᱠᱷᱟᱹᱛᱤᱨ ᱛᱮ ᱟᱞᱮ ᱞᱮ ᱦᱮᱡ ᱟᱠᱟᱱᱟ᱾ ᱦᱮᱸ, ᱚᱱᱟ ᱢᱟ ᱮᱱᱛᱮ ᱦᱮᱸ ᱠᱟᱱ ᱜᱮᱭᱟ ᱛᱮ᱾ ᱦᱮᱸ᱾ ᱟᱫᱚ ᱡᱩᱫᱤ ᱟᱡᱨᱮᱱ ᱡᱩᱫᱤ ᱣᱟᱨᱤᱥ ᱡᱩᱫᱤ ᱵᱟᱭ ᱨᱮᱵᱮᱱ ᱠᱷᱟᱡ, ᱟᱨ ᱯᱚᱨ ᱦᱚᱲ ᱫᱚ ᱪᱮᱫ ᱞᱮ ᱪᱮᱠᱟ ᱫᱟᱲᱮᱭᱟᱜᱼᱟ? ᱦᱮᱸ ᱥᱮ ᱵᱟᱝ? ᱦᱮᱸ, ᱟᱫᱚ ᱡᱮᱦᱮᱛᱩ ᱥᱮᱭᱟᱜ, ᱴᱷᱤᱠ, ᱴᱷᱤᱠ᱾ ᱛᱟᱦᱮᱸ ᱞᱮᱱ ᱜᱮ ᱵᱟᱝ? ᱱᱚᱜᱼᱚᱭ ᱠᱟᱠᱟ ᱞᱤᱧ ᱠᱩᱞᱤ ᱠᱮᱫᱮ᱾ ᱱᱚᱰᱮ ᱞᱮ ᱦᱮᱡ ᱟᱠᱟᱱᱟ ᱱᱚᱜᱼᱚᱭ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ᱾ ᱤᱧ ᱥᱤᱵᱟᱡᱤ ᱢᱩᱨᱢᱩ, ᱱᱚᱰᱮ ᱨᱚᱵᱤ ᱦᱟᱸᱥᱫᱟ ᱢᱮᱱᱟᱭᱟ, ᱯᱞᱟᱥ ᱚᱸᱰᱮ ᱵᱚᱥᱩᱱᱫᱷᱚᱨᱟ ᱯᱟᱨᱠ ᱨᱮ ᱡᱟᱦᱟᱸᱭ ᱢᱤᱫᱴᱮᱡ ᱠᱩᱲᱤ ᱟᱵᱚᱨᱮᱱ ᱥᱩᱥᱟᱭᱤᱰ ᱞᱮᱫᱟᱭ, ᱩᱱᱤ ᱚᱲᱟᱜ ᱦᱚᱲ ᱢᱮᱱᱟᱭᱟ᱾ ᱵᱟᱹᱵᱩ ᱧᱩᱛᱩᱢ ᱪᱮᱫ? ᱢᱚᱱᱴᱩ ᱢᱟᱱᱰᱤ᱾ ᱢᱚᱱᱴᱩ ᱢᱟᱱᱰᱤ, ᱦᱮᱸ᱾ ᱱᱚᱰᱮ 3 ᱫᱤᱱ, 4 ᱫᱤᱱ ᱫᱷᱚᱨᱮ ᱦᱟᱥᱯᱟᱛᱟᱞ ᱨᱮᱜᱮ ᱩᱱᱤ ᱨᱮᱱ ᱵᱚᱰᱤ ᱧᱩᱨᱩ ᱢᱮᱱᱟᱭᱟ᱾ ᱟᱡ ᱨᱮᱱ ᱜᱟᱨᱡᱮᱱ ᱚᱠᱚᱭ ᱜᱮ ᱵᱟᱠᱚ ᱛᱤᱸᱜᱩᱱ ᱠᱟᱱᱟ᱾ ᱚᱱᱟ ᱞᱟᱹᱜᱤᱫ ᱛᱮ ᱟᱹᱞᱤᱧ ᱱᱚᱰᱮ ᱜᱟᱶᱛᱟ ᱯᱟᱦᱴᱟ ᱠᱷᱚᱱ ᱟᱠᱚ ᱚᱲᱟᱜ ᱨᱮᱱᱟᱜ ᱢᱚᱛᱟᱢᱚᱛ ᱥᱮ ᱠᱩᱲᱤ ᱛᱟᱠᱚ ᱚᱲᱟᱜ ᱢᱚᱛᱟᱢᱚᱛ ᱱᱚᱰᱮ ᱟᱸᱡᱚᱢ ᱠᱟᱛᱮ ᱡᱟᱦᱟᱸ ᱞᱤᱧ ᱧᱮᱞ ᱠᱮᱫᱟ, ᱡᱩᱫᱤ ᱟᱠᱚᱨᱮᱱ ᱚᱲᱟᱜ ᱦᱚᱲ ᱡᱩᱫᱤ ᱠᱚ ᱢᱮᱱᱟ ᱡᱮ ᱵᱟᱝ, ᱟᱞᱮ ᱜᱟᱶᱛᱟ ᱠᱷᱚᱱ ᱥᱚᱦᱚᱡᱳᱜᱤᱛᱟ ᱮᱢᱟᱣᱟᱞᱮ ᱯᱮ, ᱟᱞᱮ ᱥᱚᱦᱚᱡᱳᱜᱤᱛᱟ ᱮᱢ ᱞᱟᱹᱜᱤᱫ ᱯᱩᱨᱟᱹ ᱯᱨᱚᱥᱛᱩᱛ ᱢᱮᱱᱟᱜ ᱞᱮᱭᱟ᱾ ᱡᱩᱫᱤ ᱱᱩᱭ ᱫᱟᱫᱟ ᱦᱚᱲ ᱢᱮᱱᱟᱭᱟ, ᱱᱩᱭ ᱡᱩᱫᱤ ᱢᱤᱫ ᱵᱟᱨ ᱠᱟᱛᱷᱟᱭ ᱢᱮᱱ ᱠᱷᱟᱡ, ᱩᱱᱤᱭᱟᱜ ᱠᱟᱛᱷᱟ ᱠᱷᱚᱡ ᱵᱚᱱ ᱟᱸᱡᱚᱢ ᱛᱟᱭᱟ᱾ ᱢᱟ ᱫᱟᱫᱟ, ᱞᱟᱹᱭ ᱛᱟᱵᱚᱱ ᱢᱮ᱾ ᱟᱢ ᱚᱲᱟᱜ ᱦᱚᱲ ᱞᱟᱹᱭ ᱢᱮ, ᱤᱱᱟᱹ ᱜᱮ ᱞᱟᱹᱭ ᱢᱮ᱾ ᱟᱢ ᱪᱮᱫ ᱮᱢ ᱢᱮᱱᱫᱟ, ᱪᱮᱫ ᱵᱟᱝ, ᱤᱱᱟᱹ ᱜᱮ ᱞᱟᱹᱭ ᱢᱮ᱾ ᱤᱧ ᱫᱚ ᱵᱟᱹᱧ ᱦᱟᱛᱟᱣ ᱜᱮᱭᱟ, ᱫᱤᱠᱩ ᱨᱮ ᱪᱟᱞᱟᱣ ᱠᱟᱱᱟ ᱡᱚᱠᱷᱚᱱ, ᱤᱧ ᱫᱚ ᱵᱟᱹᱧ ᱟᱯᱱᱟᱨ ᱨᱩᱣᱟᱹᱲ ᱜᱮᱭᱟ᱾ ᱵᱟᱢ ᱟᱯᱱᱟᱨ ᱛᱚ? ᱵᱟᱝ᱾ ᱟᱫᱚ ᱩᱱᱤ ᱡᱮᱦᱮᱛᱩ ᱵᱚᱰᱤ ᱥᱮᱭᱟᱜ ᱠᱟᱱ ᱛᱟᱵᱚᱱᱟ, ᱡᱩᱫᱤ ᱟᱯᱮ ᱯᱮ ᱢᱮᱱᱟ ᱵᱟᱝ ᱥᱚᱢᱚᱨᱛᱷᱚᱠ ᱮᱢᱟᱣᱟᱞᱮ ᱯᱮ, ᱛᱟᱦᱚᱞᱮ ᱟᱞᱮ ᱞᱮ ᱫᱟᱦᱚ ᱠᱟᱭ ᱛᱟᱯᱮᱭᱟ᱾ ᱵᱟᱝ, ᱤᱧ ᱫᱚ ᱠᱮᱱᱮ ᱱᱟ ᱵᱟ, ᱟᱯᱮ ᱡᱩᱫᱤ ᱯᱮ ᱢᱮᱱᱟ ᱡᱮ ᱵᱟᱝ, ᱟᱞᱮ ᱜᱟᱶᱛᱟ ᱠᱚ ᱡᱩᱫᱤ ᱠᱚ ᱫᱟᱲᱮᱭᱟᱜᱼᱟ, ᱟᱠᱚ ᱚᱲᱟᱜ ᱨᱮᱱ, ᱦᱮᱸ, ᱟᱡ ᱫᱟᱫᱟ ᱛᱟᱠᱚ, ᱟᱡ ᱵᱟᱵᱟ ᱛᱟᱠᱚ, ᱛᱟᱦᱚᱞᱮ ᱩᱱᱠᱩ ᱠᱚ ᱫᱟᱲᱮᱭᱟᱜᱼᱟ᱾ ᱦᱮᱸ, ᱤᱧ ᱫᱚ ᱟᱫᱚ ᱵᱟᱹᱧ ᱫᱟᱲᱮᱭᱟᱜᱼᱟ᱾ ᱦᱮᱸ, ᱤᱧ ᱫᱚ ᱵᱟᱹᱧ ᱟᱯᱱᱟᱨ ᱨᱩᱣᱟᱹᱲ ᱜᱮᱭᱟ ᱱᱚᱣᱟ ᱫᱚ᱾ ᱚᱱᱟ ᱡᱩᱫᱤ ᱟᱯᱮ ᱯᱮ ᱢᱮᱱ ᱞᱮᱠᱷᱟᱡ, ᱛᱟᱦᱚᱞᱮ ᱥᱚᱢᱚᱨᱛᱷᱚᱠ ᱛᱟᱦᱚᱞᱮ ᱟᱞᱮ ᱞᱮ ᱠᱚᱨᱟᱣ ᱟᱯᱮᱭᱟ᱾ ᱡᱩᱫᱤ ᱠᱚ ᱢᱮᱱ ᱠᱷᱟᱡ, ᱩᱱᱠᱩ ᱠᱩᱞᱤ ᱞᱮᱜᱟ ᱠᱚᱵᱮᱱ ᱪᱮᱫ ᱠᱚ ᱢᱮᱱᱫᱟ᱾ ᱟᱡ ᱜᱚ ᱵᱟᱵᱟ ᱢᱮᱱᱟᱜ ᱠᱤᱱᱟ ᱛᱚ ᱡᱤᱣᱮᱫ ᱮᱠᱷᱚᱱᱳ, ᱫᱟᱫᱟ ᱛᱟᱠᱚ ᱠᱤᱱ ᱢᱮᱱᱟᱜ ᱠᱤᱱᱟ᱾ ᱦᱮᱸ, ᱤᱧ ᱫᱚ ᱪᱮᱫ ᱤᱧ ᱢᱮᱱᱟ? ᱜᱟᱞᱢᱟᱨᱟᱣ ᱦᱩᱭᱱᱟ ᱡᱮ ᱡᱟᱶᱟᱭ ᱠᱚᱲᱟ ᱵᱟᱭ ᱞᱟᱦᱟᱜ ᱠᱟᱱᱟᱭ᱾ ᱛᱚ ᱟᱹᱞᱤᱧ ᱞᱤᱧ ᱢᱮᱛᱟᱜ ᱠᱚᱣᱟ ᱡᱮ ᱚᱱᱛᱚᱛᱚ ᱩᱱᱤ ᱛᱚ ᱢᱟᱱᱮ ᱵᱚᱦᱩᱛ ᱠᱤᱪᱷᱩ ᱠᱤᱨᱛᱤᱠᱟᱱᱰ ᱦᱚᱭᱛᱳ ᱧᱮᱞ ᱠᱟᱛᱮ, ᱧᱮᱞ ᱠᱟᱜ ᱛᱮᱜᱮᱧ, ᱠᱤᱨᱛᱤᱠᱟᱱᱰ ᱧᱮᱞ ᱠᱟᱜ ᱛᱮᱜᱮ ᱤᱧ ᱵᱟᱹᱧ ᱞᱟᱦᱟᱜ᱾ ᱟᱫᱚ ᱚᱱᱟ ᱠᱷᱟᱹᱛᱤᱨ ᱛᱮ ᱟᱹᱞᱤᱧ ᱞᱤᱧ ᱢᱮᱱᱟ ᱞᱤᱧ ᱛᱤᱱᱟᱹᱜ ᱦᱚᱲ ᱟᱹᱛᱩ ᱦᱚᱲ ᱦᱚᱸ ᱠᱩᱞᱤ ᱞᱮᱜᱟ ᱠᱚᱵᱮᱱ ᱱᱚᱣᱟ ᱠᱚᱨᱮᱱ, ᱫᱷᱟᱨᱮ ᱯᱟᱥᱮ ᱠᱚᱨᱮᱱ᱾ ᱵᱟᱝ, ᱵᱟᱝ, ᱟᱸᱡᱚᱢ ᱠᱟᱜ ᱜᱮᱭᱟᱞᱤᱧ᱾ ᱥᱮ ᱪᱮᱫ ᱦᱚ? ᱦᱮᱸ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟ ᱞᱮᱠᱟ ᱟᱡᱨᱮᱱ ᱱᱤᱡᱮᱨ ᱜᱤᱫᱽᱨᱟᱹ ᱦᱚᱸ ᱩᱱᱤ ᱪᱷᱤ ᱵᱟᱝ ᱟᱭ ᱠᱟᱱᱟ, ᱤᱧ ᱜᱚᱜᱚᱭ ᱵᱟᱝ ᱠᱟᱱᱟ, ᱤᱧ ᱜᱚᱜᱚ ᱵᱚᱞᱮ ᱤᱫᱤᱭᱮᱭᱟᱠᱚ, ᱟᱞᱮ ᱚᱲᱟᱜ ᱫᱚ ᱟᱞᱚ ᱠᱚ ᱟᱹᱜᱩᱭ ᱡᱟᱛᱮ, ᱠᱟᱨᱚᱱ ᱪᱮᱫᱟᱜ ᱱᱚᱸᱰᱮ ᱠᱚ ᱟᱹᱜᱩ ᱞᱮᱠᱷᱟᱡ ᱵᱚᱛᱚᱨᱚᱜᱼᱟᱭ, ᱪᱤᱠᱟᱹᱜᱼᱟᱭ, ᱦᱟᱱᱠᱟ ᱱᱟᱝᱠᱟ ᱦᱩᱢᱩᱠ ᱫᱩᱢᱩᱠ ᱪᱮᱫ ᱠᱚᱪᱚᱭ ᱞᱟᱹᱭ ᱠᱮᱫᱟ᱾ ᱟᱨ ᱟᱡᱨᱮᱱ ᱵᱟᱵᱟ ᱦᱚᱸ ᱱᱚᱣᱟᱭ ᱞᱟᱹᱭ ᱮᱫᱟ ᱡᱮ ᱵᱚᱞᱮ ᱱᱚᱸᱰᱮ ᱫᱚ ᱟᱞᱮ ᱫᱚ ᱨᱤᱠᱥ ᱵᱟᱞᱮ ᱦᱟᱛᱟᱣᱟ, ᱟᱛᱳ ᱠᱚᱨᱮᱱ ᱦᱚᱲ ᱠᱚ ᱵᱟᱲᱟᱭ ᱜᱮᱭᱟ ᱩᱱᱤᱭᱟᱜ ᱪᱟᱹᱞᱤ ᱪᱚᱞᱚᱱ, ᱟᱨ ᱩᱱᱤ ᱩᱰᱩᱠ ᱪᱟᱞᱟᱣ ᱠᱟᱱ ᱱᱤᱭᱟᱹ ᱚᱲᱟᱜ ᱠᱷᱚᱡ, ᱟᱞᱮ ᱫᱚ ᱩᱱᱤᱭᱟᱜ ᱨᱤᱠᱥ ᱫᱚ ᱵᱟᱞᱮ ᱜᱚᱜᱟ, ᱤᱧ ᱫᱚ ᱵᱟᱹᱧ ᱜᱚᱜᱟ, ᱱᱚᱣᱟ ᱠᱟᱛᱷᱟᱭ ᱢᱮᱱ ᱠᱮᱫᱟ᱾ ᱟᱡᱨᱮᱱ ᱟᱯᱟᱵᱟᱨᱤ ᱡᱟᱦᱟᱸᱭ ᱢᱮᱱᱟᱜ ᱠᱚᱣᱟ ᱩᱱᱠᱩ ᱠᱚ ᱜᱚᱜᱟ, ᱴᱷᱤᱠ ᱜᱮᱭᱟ᱾ ᱛᱚ ᱟᱹᱰᱤ ᱟᱭᱢᱟ ᱜᱟᱱ ᱠᱟᱛᱷᱟ ᱵᱚᱱ ᱟᱸᱡᱚᱢ ᱠᱮᱫᱟ ᱥᱮ ᱵᱚᱱ ᱵᱩᱡᱷᱟᱹᱣ ᱠᱮᱫᱟ ᱜᱟᱛᱮ ᱠᱚ, ᱟᱨ ᱥᱤᱠᱷᱱᱟᱹᱛ ᱱᱚᱣᱟ ᱵᱚᱱ ᱧᱟᱢ ᱠᱮᱫᱟ ᱱᱚᱣᱟ ᱵᱷᱤᱰᱤᱭᱳ ᱧᱮᱞ ᱠᱟᱛᱮ ᱡᱮ ᱵᱚᱞᱮ ᱱᱚᱝᱠᱟ ᱟᱞᱚᱵᱚᱱ ᱠᱟᱹᱢᱤ ᱢᱟ, ᱡᱟᱦᱟᱸ ᱛᱤᱱᱟᱹᱜ ᱥᱚᱢᱟᱡᱽ ᱨᱮᱱ ᱠᱩᱲᱤ ᱜᱤᱫᱽᱨᱟᱹ, ᱢᱟᱹᱭ ᱵᱤᱴᱤ ᱥᱮ ᱵᱟᱹᱦᱩ ᱠᱩᱲᱤ ᱢᱮᱱᱟᱜ ᱯᱮᱭᱟ, ᱱᱚᱝᱠᱟ ᱟᱞᱚᱯᱮ ᱪᱮᱠᱟᱭᱟ᱾ ᱠᱟᱨᱚᱱ ᱪᱮᱫᱟᱜ ᱥᱮ ᱟᱯᱱᱟᱨ ᱡᱟᱦᱟᱸ ᱥᱚᱢᱟᱡᱽ ᱨᱮᱱᱟᱜ ᱥᱚᱝᱥᱟᱨ ᱠᱟᱱᱟ, ᱱᱚᱣᱟ ᱥᱚᱝᱥᱟᱨ ᱨᱮᱜᱮ ᱢᱚᱡᱽ ᱮᱢ ᱛᱟᱦᱮᱱᱟ, ᱱᱟ ᱠᱤ ᱮᱴᱟᱜ ᱥᱚᱝᱥᱟᱨ ᱨᱮ ᱢᱚᱡᱽ ᱮᱢ ᱛᱟᱦᱮᱱᱟ᱾ ᱛᱮᱦᱮᱧ ᱟᱢᱨᱮᱱ ᱱᱤᱡᱮᱨ ᱚᱲᱟᱜ ᱦᱚᱲ ᱵᱟᱫ ᱠᱟᱛᱮ ᱮᱴᱟᱜ ᱦᱚᱲ ᱥᱚᱸᱜᱮ ᱥᱚᱝᱥᱟᱨᱮᱢ ᱪᱮᱥᱴᱟᱭᱟ, ᱛᱚ ᱞᱟᱥᱴ ᱨᱮ ᱯᱚᱨᱤᱱᱟᱢ ᱱᱚᱝᱠᱟ ᱜᱮ ᱵᱷᱳᱜᱟᱜ ᱦᱩᱭᱩᱜ ᱛᱟᱯᱮᱭᱟ, ᱱᱚᱝᱠᱟ ᱜᱮ ᱟᱧᱡᱟᱢ ᱯᱮ ᱧᱟᱢᱟ, ᱡᱟᱦᱟᱸ ᱞᱮᱠᱟ ᱱᱩᱭ ᱠᱩᱲᱤ ᱜᱤᱫᱽᱨᱟᱹᱭ ᱧᱟᱢ ᱠᱮᱫᱟ᱾ ᱛᱚ ᱟᱯᱮ ᱥᱤᱠᱷᱱᱟᱹᱛᱚᱜ ᱯᱮ, ᱟᱯᱮ ᱵᱩᱡᱷᱟᱹᱣ ᱛᱟᱵᱚᱱ ᱯᱮ, ᱱᱚᱝᱠᱟ ᱟᱞᱚᱯᱮ ᱵᱟᱹᱲᱤᱡᱟ, ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱟᱯᱮ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾